ᱥᱟᱱᱟᱢ ᱠᱚᱜᱮ ᱥᱟᱹᱜᱩᱱ ᱫᱟᱨᱟᱢ ᱟᱞᱮᱭᱟᱜ ᱤᱭᱩᱴᱤᱭᱩᱵᱽ ᱪᱮᱱᱮᱞ ᱨᱮ᱾ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ᱾ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱹᱞᱤᱧ ᱫᱚ ᱱᱚᱜᱼᱚᱭ ᱥᱮᱛᱟᱜ ᱨᱮ ᱵᱮᱨᱮᱫ ᱠᱟᱛᱮ ᱦᱚᱪᱪᱷᱮ ᱵᱟᱵᱟ ᱡᱟᱢᱟ ᱠᱚᱧ ᱯᱟᱞᱴᱟᱣ ᱠᱮᱫ ᱛᱟᱭᱟ, ᱦᱩᱛᱩᱢ ᱥᱟᱯᱷᱟ ᱠᱤᱫᱤᱧ᱾ ᱦᱩᱛᱩᱢ ᱥᱟᱯᱷᱟ ᱵᱚᱞᱛᱮ ᱠᱟᱹᱴᱤᱡ ᱞᱚᱦᱚᱫ ᱯᱷᱟᱱᱰᱨᱟ ᱛᱮ ᱢᱮᱫᱦᱟ ᱠᱚᱧ ᱡᱚᱫ ᱥᱟᱯᱷᱟ ᱠᱮᱫ ᱛᱟᱭᱟ, ᱛᱤ ᱠᱚ ᱥᱩᱱᱩᱢ ᱠᱚᱧ ᱚᱡᱚᱜ ᱟᱫᱮᱭᱟ᱾ ᱟᱹᱰᱤ ᱪᱮᱦᱨᱟ ᱱᱤᱛᱚᱜ ᱫᱚ ᱯᱷᱨᱮᱥ ᱯᱷᱨᱮᱥ ᱮ ᱵᱩᱡᱽ ᱮᱫᱟ, ᱞᱟᱸᱫᱟ ᱵᱟᱲᱟᱭᱮᱫᱟᱭ᱾ ᱤᱧ ᱢᱟ ᱫᱤᱱᱮ ᱞᱟᱹᱭᱟ ᱠᱟᱹᱴᱤᱡ ᱫᱟᱜ ᱛᱮ ᱟᱹᱵᱩᱜ ᱥᱟᱯᱷᱟᱭ ᱢᱮ ᱟᱨᱠᱤ, ᱞᱚᱦᱚᱫ ᱯᱷᱟᱱᱰᱨᱟ ᱛᱮ᱾ ᱤᱧ ᱫᱚ ᱵᱚᱛᱚᱨ ᱜᱤᱧ ᱵᱩᱡᱟ, ᱡᱩᱫᱤ ᱟᱨᱦᱚᱸ ᱢᱟᱸᱫᱟᱜ ᱟᱭ᱾ ᱠᱤᱱᱛᱩ ᱵᱟᱝ, ᱠᱚᱢ ᱤᱭᱟᱹ ᱛᱮᱫᱚ ᱵᱟᱠᱚ ᱪᱤᱠᱟᱹᱜᱼᱟ᱾ ᱜᱤᱫᱽᱨᱟᱹ ᱦᱚᱸᱛᱚ ᱯᱷᱨᱮᱥ ᱯᱷᱨᱮᱥ ᱠᱚ ᱵᱩᱡᱟ᱾ ᱟᱹᱰᱤ ᱪᱮᱦᱨᱟᱭ ᱵᱩᱡᱷᱟᱹᱣᱮᱫ ᱛᱮ ᱞᱟᱸᱫᱟ ᱵᱟᱲᱟᱭᱮᱫᱟᱭ᱾ ᱟᱞᱮ ᱥᱮᱫ ᱫᱚ ᱧᱤᱫᱟᱹ ᱫᱚ ᱫᱚᱢᱮ ᱜᱮ ᱜᱚᱨᱚᱢ ᱵᱩᱡᱷᱟᱹᱜ ᱠᱟᱱᱟ᱾ ᱪᱮᱫ ᱞᱮᱠᱟ ᱟᱯᱮ ᱥᱮᱫ ᱜᱚᱨᱚᱢ ᱵᱩᱡᱷᱟᱹᱜ? ᱠᱚᱢᱮᱱᱴ ᱛᱮ ᱢᱤᱛᱟᱹᱧ ᱯᱮ᱾ ᱵᱟᱵᱟᱣᱟᱜ ᱠᱟᱱᱛᱷᱟ ᱨᱮᱱᱟᱜ ᱨᱚᱝ ᱟᱨ ᱟᱭᱟᱜ ᱡᱟᱢᱟ ᱯᱮᱱᱴ ᱨᱮᱱᱟᱜ ᱨᱚᱝ ᱮᱠᱟᱞ ᱢᱤᱫ ᱟᱠᱟᱱ ᱛᱟᱭᱟ᱾ ᱟᱹᱰᱤ ᱪᱮᱦᱨᱟ ᱯᱷᱩᱴᱟᱹᱣ ᱨᱟᱠᱟᱵ ᱟᱠᱟᱱᱟ ᱡᱟᱢᱟ ᱟᱨ ᱠᱟᱱᱛᱷᱟ ᱨᱮᱱᱟᱜ ᱨᱚᱝ᱾ ᱱᱤᱭᱟᱹ ᱠᱟᱱᱛᱷᱟ ᱴᱩᱠᱩ ᱜᱮ ᱤᱧ ᱜᱮ ᱥᱩᱫᱷᱩᱧ ᱜᱟᱞᱟᱝ ᱠᱟᱭᱫᱮᱭᱟ, ᱟᱨ ᱯᱮᱭᱟ ᱯᱩᱱᱭᱟᱹ ᱢᱮᱱᱟᱜ ᱛᱟᱭᱟ, ᱚᱱᱟ ᱫᱚ ᱤᱧ ᱢᱟᱭ ᱜᱟᱞᱟᱝ ᱠᱟᱭᱫᱮᱭᱟ᱾ ᱚᱱᱮ ᱢᱤᱫ ᱜᱷᱟᱹᱲᱤᱡ ᱛᱮ᱾ ᱱᱚᱰᱮ ᱫᱚ ᱤᱧ ᱵᱟᱵᱟ ᱛᱟᱹᱠᱤᱱ ᱯᱷᱟᱸᱠᱟ ᱥᱮᱫ ᱠᱤᱱ ᱪᱟᱞᱟᱣ ᱞᱮᱱᱟ᱾ ᱫᱤᱭᱮ ᱥᱩᱵᱷᱚᱭ ᱯᱟᱲᱦᱟᱜ ᱠᱟᱱᱟ, ᱠᱚᱭᱚᱜ ᱟᱠᱟᱫᱮᱭᱟ ᱠᱤᱱ᱾ ᱩᱱᱤ ᱥᱩᱵᱷᱚᱣᱟᱜ ᱦᱚᱸ ᱯᱚᱨᱤᱠᱠᱷᱟ ᱦᱩᱭᱩᱜ ᱠᱟᱱ ᱛᱟᱭᱟ᱾ ᱟᱨ ᱟᱞᱮ ᱥᱮᱫ ᱫᱚ 8ᱴᱟ 9ᱴᱟ ᱠᱷᱟᱱ ᱜᱮ ᱫᱚᱢᱮ ᱡᱳᱨ ᱥᱤᱛᱩᱝ ᱵᱩᱡᱷᱟᱹᱜ ᱠᱟᱱᱟ᱾ ᱨᱚᱪᱚᱱᱟ᱾ ᱪᱮᱞᱮ ᱠᱚᱭᱚᱜ ᱠᱟᱱᱟ? ᱱᱚᱰᱮ ᱫᱚ ᱤᱧ ᱦᱚᱯᱚᱱ ᱴᱷᱮᱱᱮ ᱦᱮᱢ ᱟᱠᱟᱱᱟ᱾ ᱤᱧ ᱦᱚᱯᱚᱱ ᱴᱷᱮᱱ ᱵᱟᱭ ᱦᱮᱢ ᱞᱮᱠᱷᱟᱱ ᱵᱟᱭ ᱛᱟᱦᱮᱸ ᱫᱟᱲᱮᱭᱟᱜᱼᱟ᱾ ᱡᱟᱦᱟᱸ ᱛᱤᱨᱮᱜᱮ ᱦᱮᱢᱚᱜ ᱜᱮ, ᱥᱮᱛᱟᱜ ᱟᱨ ᱢᱟᱸᱡᱟᱱ ᱫᱚ᱾ ᱥᱟᱨᱟ ᱫᱤᱱ ᱫᱚ ᱴᱷᱤᱠ ᱜᱮᱭᱟ, ᱦᱚᱪᱪᱷᱮ ᱥᱮᱛᱟᱜ ᱵᱟᱠᱷᱟᱱ ᱛᱟᱨᱟᱥᱤᱧ ᱡᱟᱦᱟᱸ ᱛᱤᱱ ᱨᱮᱜᱮ ᱢᱤᱫ ᱫᱷᱟᱣ ᱫᱚ ᱦᱮᱢ ᱜᱮ ᱦᱩᱭᱩᱜ ᱛᱟᱭᱟ᱾ ᱫᱟᱫᱟ ᱵᱷᱟᱭ ᱡᱮ᱾ ᱫᱟᱫᱟ ᱵᱷᱟᱭ ᱵᱟᱠᱷᱟᱱ᱾ ᱦᱟᱭ, ᱦᱟᱭ᱾ ᱚᱱᱠᱟ ᱧᱮᱞᱚᱜ ᱠᱟᱱᱟ᱾ ᱪᱟᱞᱟᱜ ᱠᱟᱹᱱᱟᱹᱧ᱾ ᱢᱟ ᱴᱮᱴᱮᱡ ᱢᱮ ᱛᱟᱦᱞᱮ, ᱴᱮᱴᱮᱡ ᱢᱮ, ᱴᱮᱴᱮᱡ ᱢᱮ᱾ ᱢᱟ ᱴᱮᱴᱮᱡ ᱢᱮ ᱛᱟᱦᱞᱮ, ᱴᱮᱴᱮᱡ ᱢᱮ᱾ ᱴᱮᱴᱮᱡ ᱢᱮ᱾ ᱴᱮᱴᱮᱡ ᱢᱮ᱾ ᱴᱮᱴᱮᱡ ᱢᱮᱭᱟ᱾ ᱚ, ᱡᱳᱨᱮ, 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 ᱡᱳᱨᱮ᱾ ᱚ, ᱡᱳᱨᱮ, ᱡᱳᱨᱮ, ᱡᱳᱨᱮ᱾ ᱚ, ᱡᱳᱨᱮ, ᱡᱳᱨᱮ᱾ ᱡᱟᱸᱜᱟ ᱚᱠᱟᱨᱮ ᱫᱚᱦᱚ ᱟᱠᱟᱫ ᱛᱟᱭᱟᱭ? ᱞᱟᱛᱟᱨ ᱨᱮ ᱫᱚᱦᱚ᱾ ᱴᱤᱯᱤ ᱧᱟᱢ ᱟᱠᱟᱫᱟ, ᱴᱤᱯᱤ ᱧᱟᱢ ᱟᱠᱟᱫᱟ, ᱴᱤᱯᱤ ᱧᱟᱢ ᱟᱠᱟᱫᱟ᱾ ᱵᱚᱞᱮ ᱟᱭ, ᱵᱚᱞᱮ ᱟᱭ, ᱵᱚᱞᱮ ᱟᱭ, ᱵᱚᱞᱮ ᱟᱭ᱾ ᱚ, ᱴᱮ, ᱴᱮ, ᱴᱮ᱾ ᱱᱤᱛᱚᱜ ᱫᱚ ᱛᱤᱸᱜᱩ ᱠᱟᱱᱟᱭ ᱭᱟ᱾ ᱛᱤᱸᱜᱩ ᱠᱟᱱᱟᱭ ᱭᱟ᱾ ᱛᱤᱸᱜᱩ ᱠᱟᱱᱟᱭ ᱭᱟ᱾ ᱪᱷᱟᱲᱟᱣ ᱛᱟᱢᱟ ᱫᱚ᱾ ᱛᱤᱸᱜᱩ ᱠᱟᱱᱟᱭ ᱭᱟ᱾ ᱚᱱᱠᱟ ᱛᱤᱸᱜᱩ᱾ ᱦᱟᱱᱛᱮ ᱠᱚᱭᱚᱜ ᱢᱮ᱾ ᱪᱚᱴ ᱥᱮᱫ᱾ ᱦᱟᱱᱛᱮ᱾ ᱤᱧ ᱴᱷᱮᱡ, ᱤᱧ ᱴᱷᱮᱡ, ᱤᱧ ᱴᱷᱮᱡ᱾ ᱟᱭ ᱴᱤ, ᱳᱭ ᱠᱮᱫᱟ᱾ ᱦᱟ ᱠᱟᱫᱟᱭ ᱭᱟ᱾ ᱦᱮᱞᱳ, ᱴᱮᱴᱮ ᱢᱮ, ᱰᱤᱰᱤ ᱢᱮ, ᱫᱚᱱ ᱢᱮ, ᱫᱚᱱ ᱢᱮ, ᱫᱚᱱ ᱢᱮ᱾ ᱞᱟᱸᱫᱟ, ᱞᱟᱸᱫᱟ᱾ ᱠᱩᱴᱤ ᱦᱤᱞᱟᱹᱣ ᱨᱮᱭᱟᱜ ᱫᱟᱣ ᱧᱟᱢ ᱠᱟᱫᱟ᱾ ᱪᱮᱫ? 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 ᱢᱟᱱᱮ, ᱵᱟᱵᱟ ᱫᱚ ᱥᱟᱨᱟᱫᱤᱱ ᱡᱟᱦᱟᱸᱭ ᱴᱷᱮᱱ ᱵᱟᱝ ᱡᱟᱦᱟᱸᱭ ᱴᱷᱮᱱᱮ ᱛᱟᱦᱮᱱ ᱜᱮᱭᱟ᱾ ᱦᱚᱪᱪᱷᱮ ᱥᱮᱛᱟᱜ ᱠᱷᱚᱱ 10ᱴᱟ ᱫᱷᱟᱹᱵᱤᱡ ᱟᱨ ᱱᱟᱛᱮ 3ᱴᱟ ᱠᱷᱚᱱ ᱧᱤᱫᱟᱹ᱾ ᱥᱟᱨᱟᱫᱤᱱ ᱫᱚ ᱟᱫᱚ ᱤᱧ ᱢᱟ ᱛᱟᱠᱚ ᱫᱚᱠᱚ ᱠᱟᱹᱢᱤᱭᱟ, ᱡᱷᱚᱛᱚ ᱦᱚᱲ ᱜᱮ ᱡᱮ ᱡᱟᱨ ᱠᱚ ᱠᱟᱹᱢᱤᱭᱟ᱾ ᱛᱮᱦᱮᱧ ᱫᱚ ᱟᱹᱰᱤ ᱫᱤᱱ ᱯᱚᱨᱮ ᱞᱤᱧ ᱥᱟᱡᱟᱣᱱᱟ᱾ ᱤᱧᱤᱧ ᱥᱟᱡᱟᱣᱱᱟ ᱟᱨᱠᱤ, ᱤᱧ ᱟᱹᱰᱤ ᱫᱤᱱ ᱜᱮ ᱵᱟᱹᱧ ᱥᱟᱡᱟᱣ ᱟᱠᱟᱱᱟ᱾ ᱟᱫᱚᱧ ᱢᱚᱱᱮ ᱠᱮᱫᱟ ᱛᱮᱦᱮᱧ ᱫᱚ ᱠᱟᱹᱴᱤᱡ ᱵᱷᱤᱰᱤᱭᱳ ᱠᱚᱧ ᱠᱚᱨᱟᱣᱟ, ᱠᱟᱹᱡ ᱤᱧ ᱥᱟᱡᱟᱣ ᱞᱮᱱ ᱜᱮ᱾ ᱪᱮᱫᱠᱟᱧ ᱧᱮᱞᱚᱜ ᱠᱟᱱᱟ ᱞᱟᱹᱭᱟᱹᱧ ᱯᱮ᱾ ᱫᱮᱞᱟ ᱟᱹᱜᱩᱭ ᱢᱮᱥᱮ ᱛᱟᱞᱟ ᱱᱚᱰᱮ, ᱠᱟᱹᱴᱤᱡ ᱦᱮᱢᱮ ᱜᱮ᱾ ᱪᱮᱫ ᱞᱮᱠᱟ ᱠᱟᱹᱴᱩᱵ ᱮ ᱡᱚᱢᱮᱫ ᱛᱟᱭᱟ᱾ ᱮᱜᱳ, ᱟᱞᱚ ᱡᱚᱢᱟᱢ, ᱟᱞᱚ ᱡᱚᱢᱟᱢ᱾ ᱠᱟᱹᱴᱩᱵ ᱟᱞᱚ ᱡᱚᱢᱟᱢ᱾ ᱚᱠᱟ ᱠᱚᱭᱚᱜ ᱠᱟᱱᱟᱢ ᱫᱤᱫᱤ? ᱮ ᱛᱟᱞᱟ ᱠᱚᱭᱚᱜ ᱠᱮᱫ ᱢᱮᱭᱟ ᱫᱚᱢᱮ᱾ ᱛᱟᱞᱟ ᱠᱚᱭᱚᱜ ᱠᱟᱜ ᱢᱮᱭᱟ ᱫᱚᱢᱮ᱾ ᱵᱟᱵᱟ ᱪᱮᱱᱟ ᱵᱤᱪᱷᱟᱹ ᱠᱟᱱᱟ᱾ ᱦᱮᱭ᱾ ᱩᱱᱤ, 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 ᱚᱠᱚᱭ ᱩᱱᱤ? ᱩᱱᱤ, ᱩᱭ, ᱠᱚᱭᱚᱜᱮ ᱢᱮ᱾ ᱩᱭ, ᱠᱚᱭᱚᱜᱮ ᱢᱮ, ᱠᱚᱭᱚᱜᱮ ᱢᱮ, ᱠᱚᱭᱚᱜᱮ ᱢᱮ᱾ ᱠᱚᱭᱚᱜᱮ ᱢᱮ, ᱚᱠᱚᱭ ᱠᱟᱱᱟᱭ? ᱩᱱᱤ? ᱩᱱᱤ? ᱢᱮᱫ ᱪᱮᱫ ᱞᱮᱠᱟᱭᱮᱫ ᱛᱟᱭᱟ? ᱩᱨᱤ᱾ ᱛᱤᱛᱤ ᱫᱤᱥᱟᱹ ᱠᱟᱜ ᱠᱚᱣᱟᱢ ᱛᱤᱛᱤ? ᱚ ᱛᱤᱛᱤ ᱪᱷᱚᱱᱟ᱾ ᱩᱠᱩᱨ ᱠᱚ ᱛᱤᱛᱤ ᱪᱷᱚᱱᱟ? ᱤ ᱵᱟᱵᱟ ᱨᱮ᱾ ᱛᱤᱛᱤ ᱪᱷᱚᱱᱟ ᱫᱤᱥᱟᱹ ᱠᱟᱜ ᱠᱚᱣᱟᱭ᱾ ᱦᱮᱭ? ᱦᱮᱭ? ᱱᱤᱛᱚᱜ ᱪᱮᱫ ᱫᱤᱥᱟᱹ ᱠᱟᱫᱟ? ᱢᱟ, ᱢᱟ᱾ ᱠᱟᱪᱷᱮ ᱞᱟᱜ ᱫᱟᱠᱚ᱾ ᱢᱟ᱾ ᱢᱟ᱾ ᱟᱢ ᱫᱤᱥᱟᱹ ᱠᱟᱱᱟᱢ? ᱢᱟ, ᱚᱠᱟᱨᱮ ᱨᱟᱜ ᱫᱟᱭ? ᱪᱷᱤᱢ ᱠᱚᱭᱚᱜ ᱠᱟᱜ ᱠᱚᱣᱟ, ᱪᱷᱤᱢ᱾ ᱫᱤᱥᱟᱹ ᱠᱟᱫᱮᱭᱟᱢ? ᱦᱟᱹᱱᱤ, ᱦᱟᱹᱱᱤ ᱟᱨᱟᱜ ᱜᱮ ᱪᱷᱟᱹᱱᱰᱤ᱾ ᱫᱤᱥᱟᱹ ᱠᱟᱜ ᱠᱚᱣᱟ, ᱪᱷᱤᱢ ᱫᱤᱥᱟᱹ ᱠᱟᱜ ᱠᱚᱣᱟ, ᱪᱷᱤᱢ ᱧᱮᱞᱮᱫ ᱠᱚᱣᱟ, ᱪᱷᱤᱢ᱾